मैं लोबो हांसदा। ये आदमी ऐसा हरामी आदमी है, इसकी वजह से मेरी बहन का डेथ हो गया। ये आदमी ऐसा आदमी है, वो जो किसी भी लड़की का इज्जत से बहुत खिलवाड़ करता है। मेरा फ्रेंड लोग, जितने भी लोग आप लोग हैं, ये बंदे से दूर रहिएगा। और मैं इसको चैलेंज करता हूँ, नेपाल से मैं राज मुर्मू इसका चैलेंज करता हूँ। अगर तेरा हिम्मत है, नेपाल आके देख, नेपाल का बॉर्डर आके देख, तेरा कैसे बैंड बजाऊंगा वो मुझे मालूम है। हे लोबो हांसदा, तेरी वजह से मेरा बहन का जान चला गया है ना, मेरा बहन ये संसार छोड़ के चला गया है ना। नेपाल आकर देख, तेरा कैसे बैंड बजाऊंगा वो मुझे मालूम है, तेरा फॉलोअर्स कैसे घटाऊंगा। तू जैसा भी है, जो हालत भी है, तू जहाँ पर भी है, लेकिन तेरे को नहीं छोड़ेगा मैं। ये मेरा चैलेंज है। मैं राज मुर्मू, अगर तेरे को मेरा पता चाहिए तो आ जा, नेपाल आके देख। राज मुर्मू किसी से भी कहे, मेरा नाम तुझे बता देगा, छोटा बच्चा बताएगा। देख भाई देख, तूने बहुत बड़ा गलती कर दिया है, तूने बहुत बड़ा आदमी से तू पंगा ले लिया है। नेपाल आकर देख, तेरा मैं कैसे बैंड बजाऊंगा वो मुझे मालूम है। और मेरा बहन, तू दुख मत हो, तेरे को जस्टिस अवश्य मिलेगा, वो मैं दिलाऊंगा। देख लोबो हांसदा, तूने इतना बड़ा आदमी से पंगा लिया है ना, वो भूल कर भी तू ये बात को तू कभी नहीं भूलेगा। आइंदा तू भूल कर भी इस बात को तू नहीं दोहराएगा। तूने साला इतना बड़ा कांड कर दिया है ना, नेपाल आकर देख, मैं कैसे तेरा बैंड बजाऊंगा वो मुझे मालूम है। तेरे को बहुत अल्प शब्द बोल के तेरे को गाली करने का बहुत मन कर रहा है, लेकिन मैं सोशल मीडिया पर हूँ, मैं एक सामाजिक अभियंता हूँ, इसलिए मैं तेरे को गाली नहीं दे रहा हूँ, चैलेंज दे रहा हूँ। नेपाल आकर देख, मैं कैसे तेरा बैंड बजाऊंगा वो मुझे मालूम है। ᱱᱚᱰᱮ ᱫᱚ ᱩᱱᱤ ᱫᱚ ᱵᱚᱭᱦᱟ ᱠᱩᱲᱤ ᱠᱟᱱᱟᱭ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱳᱞᱳᱢᱤ ᱢᱩᱨᱢᱩ᱾ ᱟᱫᱚ ᱱᱮᱯᱟᱞ ᱨᱮᱱ ᱠᱟᱱ ᱜᱮᱭᱟᱭ᱾ ᱦᱮᱸ᱾ ᱢᱮᱱᱠᱷᱟᱱ ᱱᱚᱰᱮ ᱫᱚ ᱟᱭᱢᱟ ᱵᱚᱪᱷᱚᱨ ᱠᱷᱚᱱ ᱛᱟᱦᱮᱱ ᱠᱟᱱᱟ, 5-6 ᱵᱚᱪᱷᱚᱨ ᱠᱷᱚᱱ ᱛᱟᱦᱮᱱ ᱠᱟᱱᱟ᱾ ᱟᱫᱚ ᱩᱱᱤᱭᱟᱜ ᱠᱚᱱᱴᱮᱠᱴ ᱛᱮᱜᱮ ᱟᱹᱰᱤ ᱦᱚᱲᱤᱧ ᱦᱮᱡ ᱞᱮᱱᱟ ᱱᱚᱰᱮ ᱠᱟᱹᱢᱤ ᱡᱚᱝ ᱞᱟᱹᱜᱤᱫ ᱛᱮ᱾ ᱛᱚ ᱟᱹᱞᱤᱧ ᱫᱚ ᱱᱚᱰᱮ ᱜᱮᱞᱤᱧ ᱠᱟᱹᱢᱤ ᱠᱟᱱᱟ, ᱵᱮᱝᱜᱟᱞᱳᱨ ᱨᱮᱜᱮ ᱞᱤᱧ ᱠᱟᱹᱢᱤ ᱠᱟᱱᱟ ᱢᱤᱫᱴᱮᱱ ᱠᱚᱞᱮᱡᱽ ᱨᱮ᱾ ᱟᱫᱚ ᱛᱤᱦᱤᱧ ᱜᱮ ᱚᱱᱟ ᱞᱤᱧ ᱵᱟᱲᱟᱭ ᱠᱮᱫᱟ ᱵᱚᱞᱮ ᱱᱚᱝᱠᱟ ᱱᱚᱝᱠᱟ ᱵᱟᱹᱲᱤᱡ ᱤᱭᱟᱹᱭᱮᱱᱟ ᱢᱮᱱᱛᱮ᱾ ᱟᱫᱚ ᱛᱤᱱ ᱨᱮ ᱩᱱᱤᱭᱟᱜ ᱱᱚᱢᱵᱚᱨ ᱨᱮᱞᱤᱧ ᱯᱷᱳᱱ ᱠᱮᱫᱟ, ᱩᱱᱤᱭᱟᱜ ᱱᱚᱢᱵᱚᱨ ᱨᱮ ᱯᱷᱳᱱ ᱠᱮᱫ ᱠᱷᱟᱡ ᱫᱚ ᱱᱚᱛᱮ ᱠᱷᱚᱱ ᱯᱩᱞᱤᱥ ᱠᱚ ᱨᱤᱥᱤᱵᱷ ᱠᱮᱫᱟ᱾ ᱯᱩᱞᱤᱥ ᱨᱤᱥᱤᱵᱷ ᱠᱟᱛᱮ ᱠᱚ ᱞᱟᱹᱭ ᱟᱹᱞᱤᱧ ᱠᱟᱱᱟ ᱵᱚᱞᱮ ᱱᱚᱝᱠᱟ ᱱᱚᱝᱠᱟ ᱥᱩᱥᱟᱭᱤᱰ ᱮᱱᱟ᱾ ᱥᱩᱥᱟᱭᱤᱰ ᱟᱠᱟᱱᱟ? ᱦᱮᱸ, ᱥᱩᱥᱟᱭᱤᱰ ᱟᱠᱟᱱᱟ᱾ ᱟᱪᱪᱷᱟ, ᱥᱩᱥᱟᱭᱤᱰ ᱨᱮᱭᱟᱜ ᱨᱤᱡᱮᱱ ᱠᱤᱪᱷᱩ ᱵᱤᱱ ᱵᱟᱲᱟᱭᱟ ᱪᱮᱫ ᱠᱷᱟᱹᱛᱤᱨ ᱱᱚᱝᱠᱟ? ᱦᱮᱸ, ᱱᱚᱰᱮ ᱯᱩᱞᱤᱥ ᱥᱴᱮᱥᱚᱱ ᱨᱮ ᱦᱮᱡ ᱠᱟᱛᱮ ᱜᱮᱞᱤᱧ ᱵᱟᱲᱟᱭᱮᱫᱟ ᱵᱚᱞᱮ ᱥᱩᱥᱟᱭᱤᱰ ᱨᱮᱭᱟᱜ ᱨᱤᱡᱮᱱ ᱫᱚ ᱵᱚᱞᱮ ᱚᱠᱚᱭ ᱩᱱᱤ ᱨᱮᱱ ᱵᱚᱭᱯᱷᱨᱮᱱᱰ ᱮ ᱛᱟᱦᱮᱸ ᱠᱟᱱᱟ ᱞᱚᱵᱚ ᱦᱟᱸᱥᱫᱟ, ᱩᱱᱤᱭᱟᱜ ᱴᱚᱨᱪᱟᱨ ᱨᱤᱡᱮᱱ ᱛᱮᱜᱮ ᱵᱚᱞᱮ ᱩᱱᱤ ᱫᱚ ᱤᱭᱟᱹ ᱠᱟᱱᱟ, ᱥᱩᱥᱟᱭᱤᱰ ᱟᱠᱟᱱᱟ᱾ ᱞᱚᱵᱚ ᱦᱟᱸᱥᱫᱟ ᱫᱚ ᱚᱠᱟ ᱨᱤᱱᱤᱡ? ᱞᱚᱵᱚ ᱦᱟᱸᱥᱫᱟ ᱫᱚ ᱟᱹᱞᱤᱧ ᱡᱟᱦᱟᱸ ᱞᱤᱧ ᱵᱟᱲᱟᱭᱟ ᱚᱱᱟ ᱦᱟᱹᱵᱤᱡ ᱫᱚᱞᱤᱧ ᱵᱟᱲᱟᱭᱟ ᱵᱚᱞᱮ ᱳᱰᱤᱥᱟ ᱨᱮᱱ ᱠᱟᱱᱟ ᱩᱱᱤ ᱫᱚ᱾ ᱳᱰᱤᱥᱟ ᱨᱮᱱ ᱞᱚᱵᱚ ᱦᱟᱸᱥᱫᱟ ᱠᱟᱱᱟ? ᱦᱮᱸ, ᱳᱰᱤᱥᱟ ᱨᱮᱱ᱾ ᱟᱪᱪᱷᱟ, ᱛᱚ ᱱᱩᱠᱤᱱ ᱟᱹᱠᱤᱱ ᱚᱱᱠᱟ ᱛᱤᱥ ᱠᱷᱚᱱ ᱱᱚᱝᱠᱟ ᱟᱹᱠᱤᱱ ᱨᱤᱞᱮᱥᱚᱱ ᱛᱟᱦᱮᱸ ᱠᱟᱱ ᱛᱟᱹᱠᱤᱱᱟ, ᱠᱤᱪᱷᱩ ᱵᱤᱱ ᱵᱟᱲᱟᱭᱟ? ᱟᱹᱞᱤᱧᱟᱜ ᱵᱟᱲᱟᱭ ᱚᱱᱩᱥᱟᱨ ᱫᱚ ᱨᱤᱞᱮᱥᱚᱱ ᱫᱚ ᱥᱟᱢᱛᱷᱤᱝ 1 ᱥᱟᱞ ᱜᱟᱱ ᱦᱩᱭᱩᱜ ᱠᱟᱱᱟ, ᱚᱱᱠᱟ ᱟᱹᱞᱤᱧ ᱞᱤᱧ ᱵᱟᱰᱟᱭᱟ᱾ ᱤᱱᱟᱹ ᱠᱷᱚᱱ ᱞᱟᱦᱟ ᱫᱚ ᱵᱟᱹᱞᱤᱧ ᱵᱟᱰᱟᱭᱟ ᱪᱮᱫ ᱞᱮᱠᱟ ᱠᱟᱱᱟ, ᱪᱮᱫ ᱞᱮᱠᱟ ᱵᱟᱝ ᱠᱟᱱᱟ᱾ ᱳᱠᱮ᱾ ᱟᱹᱞᱤᱧ ᱫᱚ ᱥᱩᱨ ᱫᱤᱱ ᱜᱮᱞᱤᱧ ᱞᱟᱹᱭ ᱠᱟᱜ ᱞᱤᱧᱟ ᱵᱚᱞᱮ 1 ᱥᱟᱞ ᱦᱩᱭᱩᱜ ᱠᱟᱱᱟ᱾ ᱟᱪᱪᱷᱟ, ᱟᱹᱵᱤᱱ ᱪᱮᱫ ᱞᱮᱠᱟ ᱨᱮᱵᱤᱱ ᱥᱤᱭᱳᱨᱚᱜ ᱠᱟᱱᱟ ᱡᱮ ᱵᱟᱝ ᱱᱚᱣᱟ ᱞᱚᱵᱚ ᱦᱟᱸᱥᱫᱟ ᱤᱫᱤ ᱠᱟᱛᱮ ᱥᱩᱥᱟᱭᱤᱰ ᱦᱩᱭ ᱠᱟᱱᱟ? ᱯᱟᱞᱮ ᱯᱷᱮᱢᱤᱞᱤ ᱯᱨᱚᱵᱞᱮᱢ ᱛᱮ ᱥᱩᱥᱟᱭᱤᱰ ᱦᱩᱭ ᱠᱟᱱᱟ? ᱱᱮ, ᱱᱮ, ᱯᱷᱮᱢᱤᱞᱤ ᱯᱨᱚᱵᱞᱮᱢ ᱠᱚᱫᱚ ᱚᱱᱠᱟ ᱪᱮᱫ ᱦᱚᱸ ᱵᱟᱹᱱᱩᱜᱼᱟ, ᱪᱮᱫᱟᱜ ᱥᱮ ᱟᱞᱮ ᱠᱟᱱ ᱜᱮᱭᱟᱞᱮ ᱯᱷᱮᱢᱤᱞᱤ, ᱛᱚ ᱯᱷᱮᱢᱤᱞᱤ ᱯᱨᱚᱵᱞᱮᱢ ᱠᱚᱫᱚ ᱚᱱᱠᱟ ᱪᱮᱫ ᱦᱚᱸ ᱵᱟᱹᱱᱩᱜᱼᱟ᱾ ᱳᱠᱮ᱾ ᱠᱟᱨᱚᱱ ᱫᱚ ᱪᱮᱫ ᱦᱚᱸ ᱵᱟᱝ ᱛᱟᱦᱮᱸ ᱠᱟᱱᱟ᱾ ᱟᱫᱚ ᱱᱤᱭᱟᱹ ᱫᱚ ᱯᱩᱨᱟᱹ ᱢᱮᱴᱟᱨ ᱛᱟᱦᱮᱸ ᱠᱟᱱᱟ, ᱵᱚᱞᱮ ᱞᱚᱵ ᱤᱭᱟᱹ ᱨᱮᱭᱟᱜ ᱜᱮ ᱢᱮᱴᱟᱨ ᱛᱟᱦᱮᱸ ᱠᱟᱱᱟ᱾ ᱳᱠᱮ᱾ ᱡᱮᱭᱥᱮ ᱠᱤ ᱩᱱᱤ ᱫᱚᱭ ᱵᱞᱮᱢ ᱞᱮᱫᱮᱭᱟ ᱵᱚᱞᱮ ᱟᱢ ᱫᱚ ᱱᱤᱭᱟᱹ ᱠᱷᱚᱱ ᱞᱟᱦᱟ ᱮᱴᱟᱜ ᱠᱚᱲᱟ ᱥᱚᱸᱜᱮᱢ ᱛᱟᱦᱮᱸ ᱠᱟᱱᱟ, ᱱᱚᱝᱠᱟ ᱥᱚᱸᱜᱮ ᱱᱚᱝᱠᱟᱢ ᱫᱟᱬᱟ ᱵᱟᱲᱟᱭ ᱠᱟᱱ ᱟᱡ ᱛᱟᱦᱮᱸ ᱠᱟᱱᱟ᱾ ᱵᱚᱭᱯᱷᱨᱮᱱᱰ ᱡᱟᱦᱟᱸᱭ ᱞᱚᱵᱚ ᱦᱟᱸᱥᱫᱟ ᱵᱤᱱ ᱞᱟᱹᱭ ᱠᱟᱱᱟ᱾ ᱦᱳᱭ, ᱦᱳᱭ, ᱩᱱᱤ ᱞᱚᱵᱚ ᱦᱟᱸᱥᱫᱟ ᱚᱱᱮ ᱤᱭᱟᱹ ᱞᱮᱫᱟ ᱵᱚᱞᱮ᱾ ᱟᱫᱚ ᱩᱱᱤ ᱥᱚᱸᱜᱮ ᱛᱮ ᱚᱠᱚᱭ ᱮᱴᱟᱜ ᱜᱟᱛᱮ ᱠᱚ ᱦᱮᱱᱟᱜ ᱠᱚ, ᱜᱟᱛᱮ ᱠᱩᱲᱤ ᱠᱚ ᱢᱮᱱᱟᱜ ᱠᱚ, ᱩᱱᱠᱩ ᱠᱚ ᱥᱟᱱᱟᱢ ᱥᱚᱸᱜᱮ ᱩᱱᱤ ᱫᱚ ᱞᱚᱵᱚ ᱫᱚᱭ ᱜᱟᱞᱢᱟᱨᱟᱜ ᱠᱟᱱ ᱛᱟᱦᱮᱱᱟ, ᱥᱮ ᱩᱱᱠᱩ ᱦᱚᱸᱭ ᱞᱟᱹᱭ ᱟᱠᱟᱫ ᱠᱚ ᱛᱟᱦᱮᱱᱟ᱾ ᱟᱨ ᱛᱤᱱ ᱨᱮ ᱚᱱᱟ ᱜᱟᱞᱢᱟᱨᱟᱣ ᱜᱟᱞᱢᱟᱨᱟᱣ ᱛᱮ ᱪᱮᱫ ᱞᱮᱠᱟ ᱮᱫᱽᱨᱮᱭᱮᱱᱟ, ᱮᱫᱽᱨᱮ ᱠᱟᱛᱮ ᱩᱱᱤ ᱥᱩᱥᱟᱭᱤᱰ ᱞᱟᱹᱜᱤᱫ ᱠᱩᱨᱩᱢᱩᱴᱩ ᱠᱮᱫᱟ᱾ ᱤᱱᱟᱹ ᱞᱟᱦᱟᱨᱮ ᱟᱫᱚ ᱞᱚᱵᱚ ᱴᱷᱮᱱ ᱯᱷᱳᱱ ᱞᱮᱫᱟ, ᱛᱚ ᱞᱚᱵᱚ ᱩᱱᱤ ᱪᱮᱫ ᱮ ᱢᱮᱛᱟᱣ ᱫᱮ, ᱩᱱᱤ ᱫᱚ ᱛᱟᱭᱚᱢ ᱛᱮ ᱥᱳᱱᱚᱢᱤ ᱴᱷᱮᱱ ᱯᱷᱳᱱ ᱠᱮᱫᱟ, ᱱᱩᱭ ᱵᱟᱭ ᱨᱤᱥᱤᱵᱷ ᱮᱫ ᱠᱟᱱ ᱛᱮ, ᱟᱫᱚ ᱟᱡ ᱨᱮᱱ ᱜᱟᱛᱮ ᱠᱩᱲᱤ ᱴᱩᱠᱩ ᱴᱷᱮᱱ ᱯᱷᱳᱱ ᱞᱮᱫᱟ᱾ ᱤᱱᱟᱹ ᱠᱟᱛᱮ ᱜᱮ ᱟᱫᱚ ᱚᱱᱮ ᱫᱤᱱ ᱫᱚ ᱩᱱᱠᱩ ᱠᱚ ᱦᱮᱡ ᱮᱱᱟ, ᱫᱩᱣᱟᱹᱨ ᱠᱚᱠᱚ ᱤᱭᱟᱹ ᱵᱟᱲᱟᱭᱮᱫᱟ, ᱞᱚᱠ ᱜᱮᱠᱚ ᱧᱟᱢ ᱠᱮᱫᱟ, ᱡᱷᱤᱡ ᱞᱟᱹᱜᱤᱫ ᱠᱚ ᱠᱩᱨᱩᱢᱩᱴᱩ ᱠᱮᱫᱟ, ᱛᱚᱵᱮ ᱵᱟᱝ ᱡᱷᱤᱡ ᱞᱮᱱᱠᱷᱟᱱ ᱛᱟᱭᱚᱢ ᱛᱮ ᱟᱫᱚ ᱦᱟᱱᱛᱮ ᱱᱟᱛᱮ ᱠᱷᱚᱱ ᱦᱚᱲ ᱦᱚᱦᱚ ᱠᱟᱛᱮ ᱠᱚ ᱡᱷᱤᱡ ᱠᱮᱫ ᱠᱷᱟᱡ, ᱟᱫᱚ ᱚᱱᱟ ᱠᱚ ᱧᱮᱞ ᱠᱮᱫᱟ ᱦᱮᱝᱜᱤᱝ ᱠᱟᱱᱟ᱾ ᱦᱮᱝᱜᱤᱝ ᱠᱟᱱᱟ᱾ ᱦᱮᱸ, ᱟᱫᱚ ᱚᱸᱰᱮ ᱠᱷᱚᱱ ᱢᱟ ᱥᱤᱫᱷᱟ ᱥᱤᱫᱷᱤ ᱵᱟᱰᱟᱭᱚᱜ ᱠᱟᱱᱟ ᱵᱚᱞᱮ ᱱᱩᱭ ᱢᱟ ᱵᱟᱰᱟᱭ ᱜᱮᱭᱟ ᱡᱚᱛᱚᱣᱟᱜ ᱢᱟ, ᱛᱚᱵᱮ ᱢᱟ ᱵᱟᱰᱟᱭ ᱜᱮᱭᱟ᱾ ᱟᱫᱚ ᱚᱱᱟᱛᱮ ᱩᱱᱤ ᱜᱮ ᱧᱟᱢᱚᱜ ᱠᱟᱱᱟ ᱤᱭᱟᱹ ᱨᱮ, ᱫᱳᱥᱤ ᱫᱚ ᱩᱱᱤ ᱜᱮ ᱧᱟᱢᱚᱜ ᱠᱟᱱᱟ᱾ ᱟᱪᱪᱷᱟ, ᱟᱫᱚ ᱱᱤᱛᱚᱜ ᱟᱯᱮ ᱪᱮᱫ ᱯᱮ ᱩᱭᱦᱟᱹᱨ ᱠᱟᱜᱼᱟ? ᱢᱟᱱᱮ ᱱᱚᱣᱟ ᱰᱮᱰ ᱵᱚᱰᱤ ᱢᱟᱱᱮ ᱪᱮᱫ, ᱱᱚᱰᱮ ᱜᱮ ᱢᱮᱱᱟᱭᱟ ᱥᱮ ᱯᱮ ᱤᱫᱤᱭᱟ ᱥᱮ ᱯᱮ ᱪᱤᱠᱟᱹᱭᱟ, ᱪᱮᱫ ᱯᱮ ᱩᱭᱦᱟᱹᱨ ᱠᱟᱜᱼᱟ? ᱵᱟᱝ, ᱰᱮᱰ ᱵᱚᱰᱤ ᱢᱟ ᱱᱚᱰᱮ ᱱᱤᱛᱚᱜ ᱥᱟᱢᱡᱚᱱ ᱦᱚᱥᱯᱤᱴᱟᱞ ᱨᱮ ᱦᱮᱱᱟᱜᱼᱟ, ᱱᱚᱰᱮ ᱠᱚ ᱫᱚᱦᱚ ᱠᱟᱜ ᱞᱮᱭᱟ᱾ ᱟᱫᱚ ᱱᱚᱰᱮ ᱠᱷᱚᱡ ᱱᱤᱛᱚᱜ ᱫᱚ ᱠᱩᱨᱩᱢᱩᱴᱩ ᱦᱩᱭᱩᱜ ᱠᱟᱱᱟ, ᱠᱟᱜᱚᱡᱽ ᱠᱚ ᱤᱭᱟᱹ ᱞᱮᱠᱟᱛᱮ, ᱠᱟᱜᱚᱡᱽ ᱠᱚ ᱠᱟᱹᱢᱤ ᱯᱩᱨᱟᱹᱣ ᱠᱟᱛᱮ, ᱟᱫᱚ ᱰᱮᱰ ᱵᱚᱰᱤ ᱫᱚ ᱩᱰᱩᱠ ᱦᱩᱭᱩᱜᱼᱟ ᱯᱳᱥᱴᱢᱚᱨᱴᱮᱢ ᱠᱟᱛᱮ᱾ ᱤᱱᱟᱹ ᱠᱟᱛᱮ ᱫᱚ ᱚᱱᱟ ᱩᱰᱩᱠ ᱠᱟᱛᱮ ᱫᱚ ᱟᱫᱚ ᱱᱚᱛᱮ FIR ᱞᱟᱦᱟᱭ ᱦᱩᱭᱩᱜᱼᱟ᱾ ᱞᱚᱵᱚ ᱦᱟᱸᱥᱫᱟ ᱧᱩᱛᱩᱢ ᱛᱮ FIR ᱞᱟᱜᱟᱣ ᱠᱟᱛᱮ ᱚᱱᱟ ᱫᱚ ᱠᱮᱥ ᱞᱟᱦᱟ ᱦᱩᱭᱩᱜᱼᱟ᱾ FIR ᱟᱯᱮ? ᱦᱮᱸ, FIR ᱦᱩᱭᱩᱜᱼᱟ᱾ ᱠᱚ ᱯᱩᱭᱞᱩ ᱨᱮ ᱥᱟᱱᱟᱢ ᱠᱚᱜᱮ ᱡᱚᱦᱟᱨ᱾ ᱜᱟᱛᱮ ᱠᱚ, ᱥᱟᱞᱚᱱᱤ ᱢᱩᱨᱢᱩ ᱟᱹᱰᱤ ᱢᱟᱨᱟᱝ ᱮ ᱜᱟᱞᱟᱛ ᱮ ᱠᱟᱹᱢᱤ ᱠᱮᱫᱟ, ᱥᱮ ᱟᱠᱟ ᱜᱚᱡ ᱮᱱᱟᱭ ᱥᱮ ᱯᱷᱟᱹᱥᱤ ᱜᱚᱡ ᱮᱱᱟᱭ᱾ ᱛᱚ ᱥᱟᱞᱚᱱᱤ ᱢᱩᱨᱢᱩ ᱯᱷᱟᱹᱥᱤ ᱜᱚᱡ ᱨᱮ ᱱᱚᱣᱟ ᱜᱮ ᱟᱹᱰᱤ ᱢᱟᱨᱟᱝ ᱵᱷᱩᱞᱮ ᱠᱟᱹᱢᱤ ᱠᱮᱫᱟ, ᱠᱟᱨᱚᱱ ᱩᱱᱤ ᱡᱩᱫᱤ ᱦᱮᱱᱚᱥᱛᱟ ᱦᱚᱪᱚ ᱠᱟᱱᱟ ᱥᱮ ᱩᱱᱤ ᱴᱚᱨᱪᱟᱨ ᱦᱚᱪᱚ ᱠᱟᱱᱟ ᱜᱟᱛᱮ ᱠᱚ, ᱩᱱᱤ ᱯᱩᱞᱤᱥ ᱠᱮᱥ ᱫᱟᱲᱮ ᱠᱮᱭᱟᱭ ᱥᱮ ᱟᱹᱛᱩ ᱚᱲᱟᱜ ᱨᱮᱱᱮ ᱡᱟᱱᱟᱣ ᱫᱟᱲᱮ ᱠᱮᱠᱚᱣᱟ, ᱱᱚᱝᱠᱟ ᱱᱚᱝᱠᱟ ᱤᱧᱟᱹᱜ ᱠᱮᱥ ᱦᱩᱭ ᱠᱟᱱᱟ, ᱫᱩᱞᱟᱹᱲ ᱤᱧᱮ ᱫᱷᱳᱠᱟᱭ ᱮᱢᱟᱹᱧ ᱠᱟᱱᱟ ᱞᱚᱵᱚ, ᱥᱮ ᱞᱚᱵᱚ ᱫᱤᱥᱚᱢ ᱦᱚᱲ ᱠᱚ ᱪᱤᱱᱦᱟᱹᱯ ᱮᱭᱟ, ᱥᱳᱥᱟᱞ ᱢᱤᱰᱤᱭᱟ ᱦᱮᱡ ᱠᱟᱛᱮ ᱦᱚᱸᱭ ᱞᱟᱹᱭ ᱫᱟᱲᱮ ᱠᱮᱭᱟ᱾ ᱛᱚ ᱫᱤᱥᱚᱢ ᱦᱚᱲ ᱩᱱᱤ ᱠᱚ ᱥᱟᱯᱳᱨᱴ ᱠᱮᱭᱟ, ᱡᱚᱛᱚ ᱦᱚᱲ ᱠᱚ ᱥᱟᱯᱳᱨᱴ ᱠᱮᱭᱟ, ᱥᱮ ᱟᱵᱚ ᱠᱚᱵᱚᱱ ᱥᱟᱯᱳᱨᱴ ᱠᱮᱭᱟ᱾ ᱛᱚ ᱩᱱᱤ ᱯᱷᱟᱹᱥᱤ ᱜᱚᱡ ᱠᱟᱛᱮ ᱱᱚᱣᱟ ᱜᱮ ᱥᱚᱢᱟᱫᱷᱟᱱ ᱩᱱᱤ ᱥᱮᱸᱫᱽᱨᱟ ᱠᱮᱫᱟ᱾ ᱛᱚ ᱱᱚᱣᱟ ᱫᱚ ᱟᱹᱰᱤ ᱢᱟᱨᱟᱝ ᱜᱟᱞᱟᱛ ᱮ ᱠᱟᱹᱢᱤ ᱠᱮᱫᱟ᱾ ᱟᱨ ᱱᱮᱯᱟᱞ ᱠᱷᱚᱡ ᱟᱸᱡᱚᱢᱚᱜ ᱠᱟᱱᱟ ᱟᱡ ᱫᱟᱫᱟ ᱫᱷᱟᱢᱠᱤ ᱮᱢᱟᱭ ᱠᱟᱱᱟ ᱞᱚᱵᱚ ᱦᱟᱸᱥᱫᱟ᱾ ᱱᱮᱯᱟᱞᱮ ᱪᱟᱞᱟᱣ ᱞᱮᱱᱠᱷᱟᱡ ᱢᱮᱛᱟᱭ ᱠᱟᱱᱟ ᱡᱮ ᱯᱩᱨᱟᱹ ᱤᱧ ᱜᱚᱡ ᱩᱛᱟᱹᱨ ᱢᱮᱭᱟ᱾ ᱠᱟᱨᱚᱱ ᱱᱚᱣᱟ ᱫᱚ ᱤᱧ ᱫᱚᱧ ᱢᱮᱱᱟ ᱟᱹᱰᱤ ᱵᱷᱩᱞ ᱠᱟᱹᱢᱤ ᱠᱮᱫᱟᱭ᱾ ᱯᱨᱚᱥᱟᱥᱚᱱ ᱢᱮᱱᱟᱜ ᱟᱠᱟᱫ ᱠᱚᱣᱟ, ᱯᱨᱚᱥᱟᱥᱚᱱ ᱟᱠᱚ, ᱟᱢ ᱫᱚ ᱪᱮᱫᱟᱜ ᱮᱢ ᱦᱟᱛᱟᱣᱟ ᱟᱢᱟᱜ ᱛᱤᱨᱮ ᱟᱹᱭᱤᱱ ᱫᱚ? ᱛᱚ ᱯᱨᱚᱥᱟᱥᱚᱱ ᱩᱱᱠᱩ ᱠᱚ ᱧᱮᱞᱟ᱾ ᱩᱱᱤ ᱡᱩᱫᱤ ᱵᱷᱩᱞ ᱠᱟᱜ ᱠᱷᱟᱡ ᱥᱮ ᱜᱟᱞᱟᱛ ᱮ ᱠᱟᱹᱢᱤ ᱠᱟᱜ ᱠᱷᱟᱡ ᱥᱮ ᱫᱷᱳᱠᱟᱭ ᱮᱢ ᱠᱟᱫᱮᱭᱟ ᱥᱮ ᱱᱚᱣᱟ ᱨᱤᱡᱮᱱ ᱦᱮᱱᱟᱜ ᱠᱷᱟᱡ, ᱩᱱᱠᱩ ᱠᱚ ᱧᱮᱞᱟ, ᱯᱩᱞᱤᱥ ᱠᱚ ᱪᱷᱟᱱᱵᱤᱱ ᱫᱟ, ᱛᱚᱫᱚᱱᱛᱚ ᱠᱚ ᱦᱟᱛᱟᱣ ᱫᱟ, ᱵᱩᱡᱷᱟᱹᱣ ᱧᱟᱢ ᱵᱚᱱ ᱦᱟᱸᱜ ᱪᱮᱫ ᱪᱤᱠᱟᱹᱣ ᱠᱟᱱᱟ᱾ ᱛᱚ ᱩᱱᱤ ᱦᱟᱸᱜ ᱡᱟᱥᱴᱤᱥ ᱢᱟᱭ ᱧᱟᱢ ᱜᱮ, ᱡᱩᱫᱤ ᱵᱷᱩᱞ ᱠᱟᱜ ᱠᱷᱟᱡ ᱞᱚᱵᱚ ᱦᱟᱸᱥᱫᱟ, ᱟᱨ ᱵᱟᱭ ᱵᱷᱩᱞ ᱠᱟᱜ ᱠᱷᱟᱡ ᱫᱚ ᱱᱚᱣᱟ ᱯᱷᱮᱠ ᱵᱷᱤᱰᱤᱭᱳ ᱠᱚ ᱵᱮᱱᱟᱜ ᱠᱟᱱᱟ, ᱡᱮᱢᱚᱱ ᱠᱚ ᱞᱟᱹᱭᱫᱟ ᱩᱱᱤ ᱨᱮᱱ ᱵᱟᱹᱦᱩ ᱢᱮᱱᱟᱜ ᱠᱚᱣᱟ ᱵᱟᱨᱭᱟ, ᱜᱤᱫᱽᱨᱟᱹ ᱢᱮᱱᱟᱜ ᱠᱟᱜ ᱠᱚᱣᱟ, ᱟᱠᱚ ᱚᱲᱟᱜ ᱨᱮᱱ ᱦᱚᱲ ᱜᱮ ᱵᱟᱠᱚ ᱵᱟᱲᱟᱭᱟ᱾ ᱛᱚ ᱱᱚᱣᱟ ᱫᱚ ᱯᱷᱮᱠ ᱱᱤᱭᱩᱡᱽ ᱞᱮᱠᱟ, ᱯᱷᱮᱠ ᱵᱷᱤᱰᱤᱭᱳ ᱠᱚ ᱵᱮᱱᱟᱣ ᱮᱫᱟ, ᱟᱨ ᱟᱹᱣᱲᱤ ᱜᱮ ᱡᱮᱢᱚᱱ ᱛᱟᱭ ᱠᱚ ᱩᱱᱤ ᱵᱟᱨᱮ ᱛᱮᱠᱚ ᱞᱟᱹᱭ ᱮᱫᱟ᱾ ᱢᱤᱫᱴᱮᱱ ᱡᱟᱭᱜᱟ ᱨᱮ ᱛᱤᱱᱟᱹᱜ ᱠᱚᱥᱴᱚ ᱠᱟᱛᱮ ᱩᱱᱤ ᱪᱟᱞᱟᱣ ᱠᱟᱱᱟ, ᱟᱵᱚ ᱵᱚᱱ ᱵᱟᱲᱟᱭ ᱜᱮᱭᱟ, ᱟᱨ ᱩᱱᱤ ᱯᱷᱮᱰ ᱛᱮ 2 ᱢᱤᱱᱤᱴ ᱦᱚᱸ ᱵᱟᱝ ᱞᱟᱜᱟᱜᱼᱟ᱾ ᱛᱚ ᱤᱧ ᱫᱚᱧ ᱢᱮᱱᱟ, ᱱᱚᱣᱟ ᱠᱚ ᱵᱷᱤᱰᱤᱭᱳ ᱫᱚ, ᱱᱚᱝᱠᱟᱱ ᱵᱷᱤᱰᱤᱭᱳ ᱫᱚ ᱵᱟᱵᱚᱱ ᱵᱮᱱᱟᱣᱟ, ᱟᱜᱮ ᱵᱚᱱ ᱧᱮᱞᱟ ᱥᱟᱹᱨᱤ ᱠᱟᱛᱷᱟ ᱚᱠᱟᱴᱟᱜ ᱠᱟᱱᱟ, ᱥᱚᱪᱪᱟᱭ ᱚᱠᱟᱴᱟᱜ ᱠᱟᱱᱟ, ᱚᱱᱟ ᱨᱮᱜᱮ ᱟᱵᱚ ᱵᱷᱤᱰᱤᱭᱳ ᱵᱚᱱ ᱵᱮᱱᱟᱣᱟ᱾ ᱛᱚᱵᱮ ᱟᱵᱚ ᱵᱚᱱ ᱵᱟᱲᱟᱭ ᱫᱟᱲᱮᱭᱟᱜᱼᱟ᱾ ᱟᱨ ᱦᱟᱸᱜ ᱵᱩᱡᱷᱟᱹᱣ ᱢᱟ ᱵᱩᱡᱷᱟᱹᱜ ᱜᱮᱭᱟ ᱚᱠᱚᱭᱟᱜ ᱫᱳᱥ ᱠᱟᱱᱟ, ᱚᱠᱚᱭᱟᱜ ᱵᱟᱝ ᱠᱟᱱᱟ, ᱪᱮᱫ ᱠᱷᱟᱹᱛᱤᱨ ᱛᱮ ᱱᱚᱣᱟ ᱜᱷᱚᱴᱚᱱᱟ ᱜᱷᱚᱴᱟᱣ ᱠᱟᱱᱟ, ᱡᱚᱛᱚ ᱵᱚᱱ ᱵᱩᱡᱷᱟᱹᱣ ᱧᱟᱢᱟ ᱦᱟᱸᱜ᱾ ᱟᱨ ᱟᱠᱷᱤᱨ ᱨᱮ ᱞᱚᱵᱚ ᱦᱟᱸᱥᱫᱟ ᱨᱤᱯᱞᱟᱭ ᱵᱷᱤᱰᱤᱭᱳ ᱟᱹᱜᱩᱭᱟ, ᱟᱨ ᱩᱱᱤ ᱢᱟᱭ ᱦᱤᱡᱩᱜ ᱠᱟᱱ ᱜᱮ ᱦᱟᱸᱜ, ᱵᱤᱫᱮᱥᱮ ᱪᱟᱞᱟᱣ ᱠᱟᱱᱟ, ᱵᱤᱫᱮᱥ ᱠᱷᱚᱱ ᱢᱟᱭ ᱦᱤᱡᱩᱜ ᱠᱟᱱ ᱜᱮ ᱦᱟᱸᱜ᱾ ᱛᱚ ᱦᱟᱸᱜ ᱚᱱᱟ ᱵᱩᱡᱷᱟᱹᱣ ᱧᱟᱢᱚᱜᱼᱟ, ᱟᱨ ᱤᱱᱰᱤᱭᱟ ᱢᱟᱭ ᱦᱤᱡᱩᱜ ᱜᱮᱭᱟ᱾ ᱟᱨ ᱥᱟᱵ ᱢᱮ ᱯᱩᱞᱤᱥ ᱡᱩᱫᱤ ᱠᱮᱥ ᱠᱟᱱ ᱠᱷᱟᱡ, ᱱᱚᱣᱟ ᱨᱮᱱᱟᱜ ᱪᱷᱟᱱᱵᱤᱱ ᱠᱚ ᱞᱟᱜᱟᱣ ᱞᱮᱱᱠᱷᱟᱱ ᱢᱟ ᱦᱤᱡᱩᱜ ᱜᱮ ᱞᱟᱜᱟᱣᱟᱭ᱾ ᱛᱚ ᱛᱚᱠᱷᱚᱱ ᱡᱚᱛᱚ ᱵᱚ ᱵᱩᱡᱷᱟᱹᱣ ᱧᱟᱢᱟ᱾ ᱛᱚ ᱞᱟᱦᱟ ᱠᱷᱚᱡ ᱫᱚ ᱟᱹᱣᱲᱤ ᱜᱮ ᱫᱚ ᱵᱟᱵᱚ ᱨᱚᱲ ᱜᱤᱰᱤ ᱠᱟᱜᱼᱟ᱾ ᱟᱨ ᱚᱱᱟᱜᱤᱧ ᱢᱮᱱᱟ, ᱫᱷᱟᱢᱠᱤ ᱠᱚᱫᱚ ᱱᱚᱣᱟ ᱠᱚᱫᱚ ᱟᱹᱰᱤ ᱜᱟᱞᱟᱛ ᱜᱮᱭᱟ᱾ ᱟᱨ ᱟᱠᱚ ᱚᱲᱟᱜ ᱨᱮᱱ ᱦᱚᱲ ᱠᱚ ᱢᱮᱱᱫᱟ ᱡᱮ ᱩᱱᱤ ᱜᱮ ᱴᱷᱮᱱ ᱦᱚᱸ ᱫᱳᱥ ᱠᱚ ᱪᱟᱯᱟᱣ ᱫᱟ᱾ ᱛᱚ ᱫᱮᱠᱷᱟ ᱡᱟᱵᱮ ᱦᱟᱸᱜ ᱱᱚᱣᱟ ᱫᱚ ᱞᱟᱦᱟ ᱥᱮᱫ ᱪᱮᱫ ᱪᱤᱠᱟᱹᱜ ᱠᱟᱱᱟ᱾ ᱛᱚ ᱡᱩᱫᱤ ᱵᱷᱤᱰᱤᱭᱳ ᱵᱚ ᱠᱩᱥᱤᱭᱟᱜᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱥᱟᱯᱳᱨᱴ ᱮᱢᱟᱹᱧ ᱛᱟᱵᱚᱱ ᱯᱮ᱾ ᱟᱨ ᱢᱟ ᱱᱮᱠᱥᱴ ᱵᱷᱤᱰᱤᱭᱳ ᱞᱟᱹᱜᱤᱫ ᱦᱟᱸᱜ ᱛᱟᱺᱜᱤ ᱛᱟᱲᱟᱜ ᱛᱟᱦᱮᱱ ᱛᱟᱵᱚᱱ ᱯᱮ᱾ ᱢᱟ ᱵᱷᱤᱰᱤᱭᱳ ᱱᱚᱸᱰᱮ ᱜᱮ ᱢᱩᱪᱟᱹᱫ ᱫᱟ᱾